ᱦᱮᱸ ᱜᱟᱛᱮ ᱠᱚ, ᱡᱚᱛᱚ ᱠᱚ ᱱᱟᱯᱟᱭ ᱜᱮ ᱢᱮᱱᱟᱜ ᱯᱮᱭᱟ ᱯᱟᱥᱮᱡ, ᱟᱥᱚᱜ ᱠᱟᱹᱱᱟᱹᱧ ᱮᱱᱛᱮ ᱤᱧ ᱦᱚᱸ ᱱᱟᱯᱟᱭ ᱜᱮ ᱢᱮᱱᱟᱹᱧᱟ᱾ ᱫᱮᱞᱟ ᱛᱚᱵᱮ᱾ जरा सबर करो, बोला धक्का मुक्की नहीं करने का, आराम से लेने का। ᱦᱮᱸ ᱜᱟᱛᱮ ᱠᱚ, ᱛᱮᱦᱮᱧ ᱫᱚ 2 ᱚᱠᱴᱳᱵᱚᱨ ᱨᱮᱱᱟᱜ, 2 ᱚᱠᱴᱳᱵᱚᱨ ᱫᱚᱵᱚᱱ ᱵᱟᱲᱟᱭ ᱜᱮᱭᱟ ᱵᱚᱱ ᱱᱮᱥᱱᱟᱞ ᱦᱚᱞᱤᱰᱮ ᱠᱟᱱᱟ᱾ ᱦᱚᱞᱤᱰᱮ ᱞᱮᱠᱟ ᱜᱮ ᱛᱮᱦᱮᱧ ᱫᱚ ᱫᱩᱠ ᱨᱮᱭᱟᱜ ᱠᱷᱚᱵᱚᱨ ᱰᱤᱭᱩᱴᱤ ᱦᱩᱭᱩᱜ ᱠᱟᱱᱟ᱾ ᱦᱮᱸ ᱛᱚ ᱰᱤᱭᱩᱴᱤ ᱪᱟᱞᱟᱜ ᱦᱩᱭᱩᱜ ᱠᱟᱱᱟ, ᱵᱟᱠᱤ ᱦᱚᱲ ᱥᱟᱱᱟᱢ ᱜᱤᱛᱤᱡ ᱠᱟᱱᱟ ᱞᱮᱜᱟᱱᱟᱜ ᱚᱰᱟᱣ ᱠᱟᱛᱮ, ᱟᱨ ᱢᱮᱛᱟᱜ ᱥᱟᱱᱟᱢ ᱦᱚᱲ ᱜᱮ ᱢᱤᱫ ᱦᱚᱲ ᱚᱸᱰᱮ ᱰᱤᱭᱩᱴᱤ ᱨᱮ ᱵᱟᱹᱱᱩᱜ ᱠᱚᱣᱟ, ᱟᱨ ᱤᱧ ᱜᱮ ᱱᱚᱛᱮᱧ ᱪᱟᱞᱟᱜ ᱠᱟᱱᱟ᱾ ᱚᱱᱟ ᱜᱮ ᱫᱩᱠ ᱨᱮᱭᱟᱜ ᱠᱷᱚᱵᱚᱨ ᱫᱚ᱾ ᱟᱨ ᱥᱟᱶᱛᱮ ᱧᱮᱞ ᱠᱟᱱᱟ ᱢᱤᱫ ᱦᱚᱲ, ᱡᱟᱦᱟᱸ ᱫᱚ ᱜᱟᱹᱰᱤ ᱪᱟᱞᱟᱜ ᱠᱟᱱᱟ, ᱩᱱᱤ ᱦᱚᱸ ᱥᱟᱵ ᱠᱟᱱ ᱜᱮᱭᱟ᱾ ᱟᱨ ᱛᱮᱦᱮᱧ ᱫᱚ ᱥᱟᱱᱟᱢ ᱰᱨᱟᱭᱵᱷᱟᱨ ᱠᱚ ᱪᱷᱩᱴᱤ ᱟᱠᱟᱫ ᱛᱮ ᱩᱱᱤ ᱦᱚᱸ ᱪᱟᱞᱟᱜ ᱦᱩᱭᱩᱜ ᱠᱟᱱ ᱛᱟᱭᱟ᱾ ᱟᱨ ᱤᱫᱤᱭᱮ ᱠᱟᱱᱟ, ᱟᱨ ᱪᱮᱛᱟᱱ ᱨᱮᱱ ᱦᱚᱲ ᱠᱚᱣᱟᱜ ᱚᱨᱰᱟᱨ ᱠᱚᱦᱚᱸ ᱠᱟᱱᱟ, ᱟᱨ ᱱᱚᱛᱮ ᱪᱟᱞᱟᱜ ᱦᱩᱭᱩᱜ ᱠᱟᱱ ᱛᱟᱭᱟ᱾ ᱟᱨ ᱧᱮᱞ ᱧᱟᱢᱚᱜ ᱚᱱᱠᱟ ᱫᱩᱠ ᱨᱮᱭᱟᱜ ᱠᱷᱚᱵᱚᱨ, ᱟᱵᱚ ᱠᱟᱹᱴᱤᱡ ᱯᱳᱥᱴ ᱨᱮᱢ ᱠᱟᱹᱢᱤ ᱠᱷᱟᱡ ᱫᱚ ᱚᱱᱠᱟ ᱵᱚᱞᱮ ᱪᱷᱩᱴᱤ ᱫᱤᱱ ᱦᱚᱸ ᱪᱟᱞᱟᱜ ᱦᱩᱭᱩᱜ ᱜᱮᱭᱟ᱾ ᱟᱨ ᱚᱱᱠᱟ ᱛᱷᱚᱲᱟ ᱫᱤᱠᱠᱟᱛ ᱧᱚᱜ ᱜᱮᱭᱟ᱾ ᱛᱮᱦᱮᱧ ᱫᱚ ᱢᱤᱫᱴᱮᱱ ᱮᱞᱩᱢᱤᱱᱤᱭᱟᱢ ᱪᱮᱱᱮᱞ ᱨᱮᱭᱟᱜ ᱢᱤᱫᱴᱮᱱ ᱜᱟᱹᱰᱤ ᱦᱮᱡ ᱠᱟᱱᱟ, ᱟᱨ ᱚᱱᱟ ᱜᱟᱹᱰᱤ ᱠᱚ ᱚᱪᱚᱝ ᱦᱩᱭᱩᱜᱼᱟ᱾ ᱵᱟᱲᱟᱭ ᱜᱮᱭᱟᱵᱚᱱ ᱮᱞᱩᱢᱤᱱᱤᱭᱟᱢ ᱪᱮᱱᱮᱞ ᱛᱤᱱᱟᱹᱜ ᱫᱟᱢ ᱜᱮᱭᱟ, ᱥᱮ ᱮᱞᱩᱢᱤᱱᱤᱭᱟᱢ ᱡᱤᱱᱤᱥ ᱫᱚ ᱛᱤᱱᱟᱹᱜ ᱫᱟᱢ ᱜᱮᱭᱟ᱾ ᱟᱫᱚ ᱚᱱᱟᱛᱮ ᱚᱱᱟ ᱫᱚ ᱳᱡᱚᱱ ᱠᱟᱛᱮ ᱜᱮᱞᱮ ᱦᱟᱛᱟᱣᱟ᱾ ᱟᱫᱚ ᱚᱱᱟ ᱜᱟᱹᱰᱤ ᱜᱮ ᱳᱡᱚᱱ ᱠᱟᱛᱮ ᱵᱷᱤᱛᱨᱤ ᱟᱫᱮᱨ ᱦᱩᱭᱩᱜᱼᱟ, ᱟᱨ ᱟᱨᱚ ᱠᱷᱟᱹᱞᱤ ᱜᱟᱹᱰᱤ ᱳᱡᱚᱱ ᱦᱩᱭᱩᱜᱼᱟ᱾ ᱜᱟᱛᱮ ᱠᱚ ᱫᱚᱧ ᱞᱟᱹᱭ ᱟᱵᱚᱱᱟ ᱛᱮᱦᱮᱧ ᱚᱱᱠᱟ, ᱱᱚᱣᱟ ᱫᱚ ᱦᱤᱱᱫᱤ ᱪᱮᱱᱮᱞ ᱠᱟᱱᱟ, ᱟᱨ ᱦᱤᱱᱫᱤ ᱪᱮᱱᱮᱞ ᱨᱮ ᱱᱚᱣᱟ ᱫᱚ ᱟᱯᱞᱳᱰ ᱢᱮᱱᱟᱜᱼᱟ᱾ ᱟᱫᱚ ᱛᱮᱦᱮᱧ ᱫᱚ ᱟᱯᱮ ᱵᱩᱡᱷᱟᱹᱣ ᱦᱚᱪᱚ ᱯᱮ ᱞᱟᱹᱜᱤᱫ ᱵᱷᱚᱭᱮᱥ ᱳᱵᱷᱟᱨ ᱦᱩᱭᱩᱜ ᱠᱟᱱᱟ, ᱟᱨ ᱵᱷᱚᱭᱮᱥ ᱳᱵᱷᱟᱨ ᱠᱟᱛᱮ ᱟᱯᱮ ᱵᱟᱲᱟᱭ ᱦᱚᱪᱚ ᱯᱮ ᱨᱮᱭᱟᱜ ᱠᱩᱨᱩᱢᱩᱴᱩ ᱦᱩᱭᱩᱜ ᱠᱟᱱᱟ᱾ ᱟᱨ ᱡᱩᱫᱤ ᱟᱯᱮ ᱦᱤᱱᱫᱤ ᱵᱟᱲᱟᱭ ᱠᱷᱟᱡ ᱫᱚ ᱟᱹᱰᱤ ᱢᱚᱡᱽ ᱠᱟᱛᱷᱟ ᱠᱟᱱ ᱜᱮᱭᱟ᱾ ᱱᱚᱣᱟ ᱪᱮᱱᱮᱞ ᱨᱮᱭᱟᱜ ᱰᱤᱥᱠᱨᱤᱯᱥᱚᱱ ᱵᱚᱠᱥ ᱨᱮ ᱧᱮᱞ ᱠᱟᱜᱼᱟ, ᱟᱨ ᱰᱤᱥᱠᱨᱤᱯᱥᱚᱱ ᱵᱚᱠᱥ ᱨᱮᱧ ᱞᱟᱜᱟᱣ ᱠᱟᱜᱼᱟ ᱱᱚᱣᱟ ᱵᱷᱤᱰᱤᱭᱳ ᱨᱮᱭᱟᱜ ᱞᱤᱝᱠ ᱫᱚ, ᱥᱮ ᱚᱱᱟ ᱪᱮᱱᱮᱞ ᱨᱮᱭᱟᱜ ᱞᱤᱝᱠ, ᱟᱞᱮ ᱥᱮᱱ ᱛᱮᱯᱮ ᱧᱮᱞ ᱫᱟᱲᱮᱭᱟᱜᱼᱟ᱾ ᱮᱠᱪᱩᱭᱮᱞᱤ ᱡᱟᱦᱟᱸᱭ ᱠᱚ ᱠᱚᱢ ᱩᱢᱮᱨ ᱨᱮᱱ ᱜᱤᱫᱽᱨᱟᱹ ᱠᱟᱱᱟ ᱯᱮ, ᱵᱟᱯᱮ ᱧᱮᱞ ᱨᱮ ᱴᱷᱤᱠᱚᱜ ᱜᱮᱭᱟ᱾ ᱮᱱᱛᱮ ᱱᱚᱣᱟ ᱨᱮ ᱢᱤᱫ ᱵᱟᱨ ᱠᱟᱛᱷᱟ ᱚᱱᱠᱟᱱᱟᱜ ᱠᱟᱛᱷᱟ ᱤᱭᱩᱡᱽ ᱦᱩᱭ ᱠᱟᱱᱟ, ᱡᱮᱞᱮᱠᱟ ᱜᱤᱫᱽᱨᱟᱹ ᱠᱚ ᱠᱚᱨᱮ ᱵᱟᱝ ᱥᱚᱵᱷᱟᱜ᱾ ᱮᱱᱛᱮ ᱪᱷᱩᱴᱤ ᱫᱤᱱ ᱨᱮ ᱠᱟᱹᱢᱤ ᱪᱟᱞᱟᱜ ᱦᱩᱭᱩᱜ ᱠᱟᱱ ᱛᱮ ᱛᱷᱚᱲᱟ ᱜᱟᱱ ᱢᱤᱫ ᱵᱟᱨ ᱠᱟᱛᱷᱟ ᱨᱚᱲ ᱦᱩᱭ ᱠᱟᱱᱟ᱾ ᱚᱱᱟ ᱛᱮᱠᱚ ᱚᱱᱠᱟ ᱟᱫᱚ ᱠᱮᱨᱟᱞᱟ ᱵᱟᱡᱟᱨ ᱨᱮᱭᱟᱜ ᱢᱤᱫᱴᱮᱱ ᱠᱟᱭᱱᱟᱨ ᱥᱤᱴᱤ ᱠᱚ ᱢᱮᱛᱟᱜ ᱠᱟᱱᱟ, ᱚᱸᱰᱮᱱᱟᱜ ᱠᱟᱱᱟ ᱚᱱᱠᱟ ᱵᱟᱡᱟᱨ ᱨᱮᱱᱟᱜ᱾ ᱚᱱᱟᱛᱮ ᱵᱟᱡᱟᱨ ᱫᱚ ᱯᱩᱨᱟᱹ ᱫᱟᱜ ᱮ ᱠᱟᱱᱟ ᱛᱮᱦᱮᱧ ᱫᱚ, ᱚᱠᱴᱳᱵᱚᱨ ᱫᱤᱱ ᱫᱚ᱾ ᱟᱨ ᱧᱮᱞ ᱫᱟᱲᱮᱭᱟᱜ ᱵᱚᱱ ᱟᱨ ᱵᱚᱪᱷᱚᱨ ᱫᱚ ᱪᱮᱫ ᱞᱮᱠᱟᱭ ᱫᱟ ᱵᱟᱹᱧ ᱵᱟᱲᱟᱭᱟ᱾ ᱟᱨ ᱱᱚᱜᱼᱚ ᱱᱚᱝᱠᱟ ᱚᱱᱟ ᱛᱮ ᱚᱱᱟ ᱜᱟᱹᱰᱤ ᱦᱟᱸᱜ ᱚᱱᱛᱮ ᱨᱮ ᱢᱮᱱᱟᱜᱼᱟ᱾ ᱟᱨ ᱰᱨᱟᱭᱵᱷᱟᱨ ᱛᱩᱞᱩᱡ ᱜᱟᱞᱢᱟᱨᱟᱣ ᱦᱩᱭᱱᱟ, ᱯᱷᱟᱭᱱᱟᱞ ᱛᱮ ᱥᱤᱜᱽᱱᱟᱞ ᱤᱫᱤᱭᱮᱱᱟ, ᱥᱤᱜᱽᱱᱟᱞ ᱫᱚ ᱛᱮᱜᱮ ᱦᱟᱸᱜ ᱡᱚᱛᱚ ᱦᱩᱭᱩᱜᱼᱟ᱾ ᱩᱱᱤ ᱫᱚ ᱴᱚᱴᱠᱟ ᱡᱚᱢ ᱠᱟᱜ ᱛᱟᱹᱞᱤᱧᱟ ᱟᱨ ᱯᱚᱴᱠᱟ ᱡᱚᱢ ᱠᱟᱛᱮ ᱪᱮᱞᱞᱟᱣ ᱵᱟᱲᱟᱭ ᱵᱚᱱ ᱥᱟᱯᱷᱟ ᱥᱟᱹᱯᱷᱤ ᱧᱚᱜ ᱜᱮᱭᱟ᱾ ᱟᱨ ᱚᱱᱟᱛᱮ ᱵᱟᱭ ᱫᱷᱩ ᱫᱟᱲᱮᱭᱟᱜ ᱠᱟᱱᱟ, ᱟᱹᱰᱤ ᱫᱩᱠ ᱠᱷᱚᱵᱚᱨ ᱫᱚ ᱱᱚᱣᱟ ᱜᱮ᱾ ᱟᱨ ᱚᱱᱟᱜᱤᱧ ᱢᱮᱛᱟᱭ ᱠᱟᱱᱟ᱾ ᱟᱨ ᱤᱧ ᱫᱚ ᱯᱚᱴᱠᱟ ᱠᱚᱫᱚ ᱵᱟᱹᱧ ᱡᱚᱢ ᱛᱮ, ᱚᱱᱟᱛᱮ ᱪᱮᱫ ᱫᱤᱠᱩ ᱫᱚ ᱵᱟᱝ ᱠᱟᱱᱟ᱾ ᱟᱫᱚ ᱤᱧ ᱫᱚ ᱟᱹᱰᱤ ᱞᱟᱸᱫᱟ ᱦᱟᱹᱥᱩ ᱠᱚ, ᱟᱢ ᱫᱚ ᱪᱮᱫ ᱮᱢ ᱡᱚᱢᱟ ᱱᱟᱥᱟ ᱦᱚᱸ? ᱟᱫᱚ ᱱᱚᱛᱮ ᱦᱟᱱᱟ ᱠᱚ ᱢᱤᱛᱟᱹᱧ ᱜᱮᱭᱟ᱾ ᱩᱱᱤ ᱫᱚ ᱩᱲᱤᱥᱥᱟ ᱨᱮᱱ ᱠᱟᱱᱟᱭ ᱟᱨ ᱤᱧ ᱫᱚ ᱡᱷᱟᱲᱠᱷᱚᱸᱰ ᱨᱮᱱ ᱜᱟᱛᱮ ᱵᱚᱱ ᱧᱟᱯᱟᱢ ᱮᱱᱟ ᱜᱟᱛᱮ ᱠᱚ᱾ ᱱᱚᱣᱟ ᱜᱟᱹᱰᱤ ᱦᱮᱡ ᱮᱱᱟ ᱟᱨ ᱱᱚᱜᱼᱚᱭ ᱥᱤᱴᱤ ᱚᱱᱟ ᱠᱟᱴᱟ ᱵᱚᱱ ᱧᱮᱞ, ᱚᱱᱟ ᱠᱟᱴᱟ ᱪᱮᱛᱟᱱ ᱞᱟᱫᱮ ᱠᱟᱛᱮ ᱳᱡᱚᱱ ᱦᱩᱭᱩᱜᱼᱟ᱾ ᱚᱱᱟ ᱛᱮ ᱳᱡᱚᱱ ᱦᱩᱭᱱᱟ ᱵᱟᱱᱟᱨ ᱜᱟᱹᱰᱤ᱾ ᱟᱨ ᱛᱮ ᱚᱱᱟ ᱯᱟᱹᱨᱪᱟᱹ ᱠᱚ ᱦᱟᱛᱟᱣ ᱵᱟᱲᱟ ᱠᱟᱛᱮ ᱟᱨ ᱱᱚᱜᱼᱚᱭ ᱪᱟᱞᱟᱜ ᱦᱩᱭᱩᱜ ᱠᱟᱱᱟ᱾ ᱱᱚᱣᱟ ᱜᱟᱛᱮ ᱠᱚ ᱱᱚᱣᱟ ᱜᱮ ᱧᱮᱞᱚᱜ ᱠᱟᱱᱟ᱾ ᱫᱟᱜ ᱮᱫ ᱠᱟᱱᱛᱮ ᱢᱳᱥᱚᱢ ᱦᱚᱸ ᱜᱟᱰᱚᱱ ᱜᱟᱰᱚᱱ ᱵᱩᱡᱷᱟᱹᱜ ᱠᱟᱱᱟ ᱟᱨ ᱱᱚᱜᱼᱚᱭ ᱪᱟᱞᱟᱜ ᱦᱩᱭᱩᱜ ᱠᱟᱱᱟ᱾ ᱟᱨ ᱯᱩᱨᱟᱹ ᱨᱟᱹᱥᱠᱟᱹ ᱥᱟᱞᱟᱜ ᱤᱧ ᱪᱟᱞᱟᱜ ᱠᱟᱱᱟ᱾ ᱪᱤᱠᱟᱹᱭᱟᱢ, ᱫᱩᱠ ᱦᱚᱸ ᱢᱮᱱᱟᱜ ᱜᱮ ᱵᱷᱤᱛᱤᱨ ᱨᱮ, ᱟᱨ ᱨᱟᱹᱥᱠᱟᱹ ᱦᱚᱸ ᱢᱮᱱᱟᱜ ᱜᱮᱭᱟ᱾ ᱮᱱᱛᱮ ᱰᱤᱭᱩᱴᱤ ᱫᱚ ᱰᱤᱭᱩᱴᱤ ᱠᱟᱱᱟ ᱛᱚ᱾ ᱚᱱᱟ ᱛᱚ ᱚᱸᱰᱮ ᱛᱤᱭᱳᱜ ᱮᱱᱟ᱾ ᱠᱷᱟᱥ ᱠᱟᱨ ᱢᱤᱫ ᱵᱟᱛ ᱤᱧ ᱞᱟᱹᱭ ᱟᱵᱚᱱᱟ, ᱠᱟᱛᱷᱟᱧ ᱞᱟᱹᱭ ᱟᱵᱚᱱᱟ᱾ ᱛᱚ ᱱᱚᱜᱼᱚᱭ ᱠᱮᱨᱟᱞᱟ ᱨᱮ ᱣᱟᱭᱤᱴ ᱵᱚᱥ ᱠᱚ ᱧᱮᱞᱚᱜ ᱠᱟᱱᱟ᱾ ᱣᱟᱭᱤᱴ ᱵᱚᱥ ᱫᱚ ᱢᱤᱫᱴᱟᱝ ᱵᱚᱥ ᱠᱟᱱᱟ, ᱡᱟᱦᱟᱸ ᱫᱚ ᱴᱩᱨᱤᱥᱴ ᱵᱚᱥ, ᱡᱟᱦᱟᱸ ᱫᱚ ᱵᱟᱦᱨᱮ ᱨᱮᱱ ᱦᱚᱲ ᱠᱚ ᱦᱤᱡᱩᱜᱼᱟ ᱥᱮ ᱠᱚ ᱫᱟᱬᱟ ᱵᱟᱲᱟᱭᱟ, ᱚᱱᱟ ᱫᱚ ᱚᱱᱟ ᱠᱟᱹᱢᱤᱭᱟ᱾ ᱟᱨ ᱚᱱᱟ ᱡᱟᱦᱟᱸ ᱥᱤᱴᱤ ᱨᱮᱭᱟᱜ ᱵᱚᱥ ᱠᱟᱱᱟ, ᱚᱱᱟ ᱫᱚ ᱠᱟᱞᱟᱨᱤᱝ ᱛᱟᱦᱮᱱᱟ, ᱢᱚᱛᱞᱚᱵ ᱟᱭᱢᱟ ᱞᱮᱠᱟᱱ ᱰᱤᱡᱟᱭᱤᱱ ᱛᱟᱦᱮᱱᱟ᱾ ᱡᱮᱞᱮᱠᱟ ᱦᱟᱱᱟ ᱞᱟᱦᱟ ᱨᱮ ᱢᱤᱫᱴᱮᱱ ᱧᱮᱞᱚᱜ ᱠᱟᱱᱟ ᱟᱨᱟᱜ ᱜᱳᱞᱟᱯᱤ ᱨᱚᱝ ᱨᱮ, ᱚᱱᱠᱟ ᱜᱮ ᱟᱭᱢᱟ ᱞᱮᱠᱟ ᱟᱢ ᱪᱮᱫ ᱞᱮᱠᱟᱢ ᱨᱚᱝ ᱦᱚᱪᱚ ᱫᱟᱲᱮᱭᱟᱜᱼᱟ ᱟᱢᱟᱜ ᱰᱤᱡᱟᱭᱤᱱ᱾ ᱟᱨ ᱠᱷᱟᱥ ᱠᱟᱨ ᱱᱚᱣᱟ ᱨᱮ ᱚᱸᱰᱮ ᱠᱮᱨᱟᱞᱟ ᱨᱮ ᱤᱧ ᱢᱮᱛᱟᱣ ᱵᱚᱱᱟ ᱡᱮ ᱵᱚᱥ ᱵᱷᱟᱲᱟ ᱟᱹᱰᱤ ᱠᱚᱢ ᱜᱮᱭᱟ᱾ ᱵᱚᱥ ᱵᱷᱟᱲᱟ ᱟᱹᱰᱤ ᱠᱚᱢ ᱜᱮᱭᱟ ᱮᱴᱟᱜ ᱥᱴᱮᱴ ᱠᱚ ᱞᱮᱵᱮᱞ ᱛᱮ ᱟᱵᱚ ᱥᱮᱫ ᱠᱷᱚᱱ ᱠᱚᱫᱚ ᱟᱹᱰᱤ ᱠᱚᱢ, 10 ᱴᱟᱠᱟ ᱛᱮᱜᱮ ᱟᱹᱰᱤ ᱢᱮᱠᱥᱤᱢᱟᱢ, ᱢᱟᱱᱮ ᱢᱤᱱᱤᱢᱟᱢ ᱱᱚᱛᱮᱱᱟᱜ ᱵᱷᱟᱲᱟ ᱠᱟᱱᱟ ᱵᱚᱞᱮ 10 ᱴᱟᱠᱟ᱾ ᱟᱨ 10 ᱴᱟᱠᱟ ᱛᱮᱜᱮ ᱟᱹᱰᱤ ᱥᱟᱺᱜᱤᱧ ᱮᱢ ᱪᱟᱞᱟᱜᱼᱟ᱾ ᱟᱨ ᱱᱚᱜᱼᱚᱭ ᱟᱹᱪᱩᱨ ᱦᱩᱭᱱᱟ ᱟᱨ ᱱᱚᱜᱼᱚᱭ ᱥᱤᱴᱤ ᱥᱮᱫ ᱪᱟᱞᱟᱜ ᱠᱟᱱᱟ᱾ ᱟᱯᱱᱟᱨᱟᱜ ᱨᱩᱢ ᱥᱮᱫ ᱜᱮ ᱪᱟᱞᱟᱜ ᱦᱩᱭᱩᱜ ᱠᱟᱱᱟ᱾ ᱚᱱᱠᱟ ᱥᱟᱭᱤᱰ ᱥᱮᱫ ᱪᱟᱞᱟᱜ ᱦᱩᱭᱩᱜ ᱠᱟᱱᱟ, ᱥᱟᱭᱤᱰ ᱪᱟᱞᱟᱜ ᱦᱩᱭᱩᱜ ᱠᱟᱱᱟ, ᱥᱟᱭᱤᱰ ᱥᱮᱫ ᱠᱷᱟᱹᱞᱤ ᱵᱟᱲᱟ ᱠᱟᱛᱮ ᱚᱸᱰᱮ ᱴᱨᱟᱯᱷᱤᱠ ᱛᱷᱟᱱᱟ ᱨᱮ ᱵᱟᱨᱮ ᱟᱨ ᱵᱟᱝᱠᱷᱟᱱ ᱫᱚ ᱟᱫᱚ ᱮᱛᱚ ᱚᱱᱟ ᱫᱚ ᱛᱤᱭᱳᱜ ᱦᱩᱭᱱᱟ, ᱱᱚᱰᱮ ᱮᱱᱴᱨᱤ ᱦᱩᱭᱱᱟ, ᱡᱚᱛᱚ ᱠᱟᱹᱢᱤ ᱦᱩᱭᱱᱟ, ᱱᱚᱰᱮ ᱥᱴᱟᱨᱴ ᱦᱩᱭ ᱠᱟᱱᱟ, ᱱᱚᱰᱮ ᱥᱴᱟᱨᱴ ᱦᱩᱭ ᱠᱟᱛᱮ ᱯᱷᱟᱴᱟᱯᱷᱟᱴ ᱵᱟᱱᱰᱟᱨ ᱵᱟᱱᱰᱟᱨ ᱟᱹᱞᱤᱧ ᱩᱥᱟᱹᱨᱟ ᱠᱷᱟᱹᱞᱤ ᱦᱩᱭᱩᱜᱼᱟ᱾ ᱩᱱᱤ ᱫᱚ ᱪᱟᱞᱟᱣ ᱮᱱᱟ, ᱮᱥᱠᱟᱨ ᱜᱮ ᱵᱷᱤᱛᱤᱨ ᱨᱮ ᱢᱮᱱᱟᱭᱟ᱾ ᱟᱨ ᱞᱮᱵᱚᱨ ᱚᱱᱟᱛᱮ ᱠᱷᱟᱹᱞᱤ ᱦᱩᱭᱱᱟ ᱵᱟᱱᱟᱨ ᱜᱟᱹᱰᱤ, ᱜᱟᱹᱰᱤ ᱵᱚᱱ ᱫᱟᱲᱮᱭᱟᱜᱼᱟ᱾ ᱟᱨ ᱟᱹᱞᱤᱧ ᱪᱟᱞᱟᱜ ᱠᱟᱱᱟ ᱠᱟᱹᱞᱤᱜᱷᱟᱴ ᱡᱚᱢ ᱠᱟᱛᱮ ᱜᱮ ᱦᱟᱸᱜ᱾ ᱛᱚᱵᱮ ᱡᱩᱫᱤ ᱚᱱᱟ ᱤᱭᱟᱹᱛᱮ ᱠᱟᱹᱞᱤᱜᱷᱟᱴ ᱡᱚᱢ ᱦᱩᱭᱩᱜᱼᱟ, ᱡᱩᱫᱤ ᱞᱚᱥ ᱦᱩᱭᱩᱜ ᱠᱷᱟᱡ, ᱡᱩᱫᱤ 100 ᱠᱮᱡᱤ ᱦᱚᱸ ᱞᱚᱥ ᱦᱩᱭᱩᱜ ᱠᱷᱟᱡ, ᱛᱤᱱᱟᱹᱜ ᱵᱩᱡᱽ ᱫᱟᱲᱮᱭᱟᱜᱼᱟ ᱵᱚᱱ, ᱠᱮᱡᱤ ᱦᱚᱸ ᱞᱚᱥ ᱦᱩᱭᱩᱜᱼᱟ ᱠᱳᱢᱯᱟᱱᱤ ᱵᱟᱠᱷᱨᱟ᱾ ᱚᱱᱟᱛᱮ ᱳᱡᱚᱱᱟᱞᱮ᱾ ᱟᱫᱚ ᱡᱩᱫᱤ ᱥᱟᱹᱦᱤ ᱦᱩᱭᱩᱜ ᱠᱷᱟᱡ ᱳᱡᱚᱱ ᱨᱮ, ᱛᱚ ᱚᱱᱟ ᱫᱚ ᱦᱟᱸᱜ ᱢᱚᱦᱚᱨ ᱠᱟᱛᱮ ᱟᱨ ᱥᱟᱭᱤᱱ ᱞᱤᱧ ᱮᱢᱟᱣᱟᱭᱟ, ᱟᱨ ᱥᱟᱭᱤᱱ ᱠᱟᱛᱮ ᱞᱤᱧ ᱟᱲᱟᱜ ᱠᱟᱭᱟ᱾ ᱡᱩᱫᱤ ᱵᱟᱝ ᱥᱚᱢᱟᱱᱚᱜ ᱠᱷᱟᱡ, ᱡᱟᱦᱟᱸ ᱫᱚ ᱟᱞᱮ ᱡᱟᱦᱟᱱᱟᱜ ᱢᱚᱛᱞᱚᱵ ᱟᱞᱮ 5 ᱴᱚᱱ ᱨᱮ ᱠᱚᱢ ᱦᱩᱭᱩᱜᱼᱟ, 5 ᱴᱚᱱ ᱵᱟᱝ ᱦᱩᱭᱩᱜ ᱠᱟᱱᱟ, ᱠᱚᱢ ᱦᱩᱭᱩᱜ ᱠᱷᱟᱡ, ᱛᱚ ᱟᱞᱮ ᱟᱨ ᱞᱤᱧ ᱚᱞ ᱟᱹᱧ ᱵᱚᱞᱮ, ᱱᱚᱝᱠᱟ ᱫᱤᱠᱠᱟᱛ ᱠᱟᱱᱟ ᱱᱚᱣᱟ ᱨᱮ, ᱱᱚᱣᱟ ᱤᱭᱟᱹᱛᱮ, ᱱᱚᱣᱟ ᱫᱚ ᱱᱚᱣᱟ ᱤᱭᱟᱹᱛᱮ᱾ ᱚᱱᱠᱟ ᱫᱚ ᱨᱤᱠᱥ ᱥᱟᱞᱟᱜ ᱠᱟᱹᱢᱤ ᱦᱩᱭᱩᱜᱼᱟ᱾ ᱟᱨ ᱢᱚᱡᱽ ᱛᱮᱢ ᱠᱟᱹᱢᱤ ᱠᱷᱟᱡ ᱟᱯᱱᱟᱨᱟᱜ ᱜᱮ ᱴᱷᱤᱠ ᱦᱩᱭᱩᱜᱼᱟ᱾ ᱟᱨ ᱟᱵᱚ ᱦᱚᱲ ᱠᱚᱲᱟ ᱫᱚ ᱟᱹᱰᱤ ᱟᱭᱢᱟ ᱠᱚᱲᱟ ᱦᱟᱱᱛᱮ ᱱᱟᱛᱮ ᱵᱚᱱ ᱫᱟᱬᱟ ᱵᱟᱲᱟᱭ ᱠᱟᱱᱟ᱾ ᱟᱨ ᱱᱚᱝᱠᱟ ᱠᱟᱹᱢᱤ ᱧᱟᱢ ᱠᱷᱟᱡ ᱥᱚᱢᱚᱭ ᱨᱮ ᱯᱚᱭᱥᱟ ᱧᱟᱢᱚᱜᱼᱟ᱾ ᱠᱳᱢᱯᱟᱱᱤ ᱠᱷᱚᱱ ᱠᱟᱹᱢᱤ ᱠᱷᱟᱡ ᱫᱚ, ᱟᱨ ᱞᱮᱵᱟᱨ ᱠᱚ ᱠᱟᱹᱢᱤ ᱠᱷᱟᱡ ᱴᱷᱤᱠᱟᱹᱫᱟᱨ ᱠᱚ ᱮᱲᱮᱭᱟ ᱠᱚ, ᱪᱤᱠᱟᱹ ᱟᱭᱢᱟ ᱞᱮᱠᱟ᱾ ᱮᱱᱠᱷᱟᱱ ᱛᱚᱵᱮ ᱢᱤᱫᱴᱮᱡ ᱠᱷᱟᱥ ᱠᱟᱛᱷᱟᱧ ᱞᱟᱹᱭ ᱟᱵᱚᱱᱟ, ᱮᱲᱮ ᱠᱟᱛᱮ ᱪᱮᱫ ᱠᱟᱱᱟ, ᱤᱧ ᱫᱚ ᱯᱟᱹᱦᱤᱞ ᱫᱚ ᱤᱭᱟᱹ ᱛᱤᱧ ᱦᱮᱡ ᱞᱮᱱᱟ, ᱞᱮᱵᱟᱨ ᱠᱟᱹᱢᱤ ᱨᱮᱜᱮ᱾ ᱞᱮᱵᱟᱨ ᱠᱟᱹᱢᱤ ᱨᱮ ᱦᱮᱡ ᱠᱟᱛᱮ ᱛᱷᱚᱲᱟ ᱚᱞᱚᱜ ᱯᱟᱲᱦᱟᱜ ᱠᱚᱫᱚ ᱧᱮᱞ ᱴᱷᱤᱠ ᱧᱚᱜ ᱜᱮᱛᱮ ᱟᱫᱚ ᱠᱟᱹᱢᱤ ᱠᱚ ᱫᱚᱦᱚ ᱠᱤᱫᱤᱧᱟ᱾ ᱟᱫᱚ ᱠᱚ ᱛᱷᱚᱲᱟ ᱜᱟᱱ ᱦᱤᱥᱟᱹᱵ ᱠᱤᱛᱟᱹᱵ ᱵᱟᱲᱟ ᱠᱮᱫ ᱠᱷᱟᱡ ᱫᱚ ᱟᱫᱚ ᱠᱚ ᱠᱩᱥᱤᱭᱮᱱ ᱛᱮ ᱱᱚᱜᱼᱚᱭ ᱱᱚᱰᱮ ᱠᱟᱹᱢᱤ ᱠᱚ ᱮᱢ ᱠᱟᱫᱤᱧᱟ᱾ ᱠᱟᱹᱢᱤ ᱠᱚ ᱮᱢ ᱠᱟᱹᱫᱤᱧ ᱛᱮ ᱚᱸᱰᱮ ᱠᱟᱹᱢᱤ ᱦᱩᱭᱩᱜ ᱠᱟᱱᱟ᱾ ᱟᱨ ᱱᱤᱛᱚᱜ ᱯᱚᱭᱥᱟ ᱠᱚᱫᱚ ᱥᱚᱢᱚᱭ ᱨᱮ ᱦᱤᱡᱩᱜ ᱠᱟᱱᱟ ᱡᱚᱛᱚᱣᱟᱜ ᱜᱮ᱾ ᱚᱱᱠᱟ ᱡᱟᱦᱟᱸ ᱪᱮᱫ ᱵᱟᱝ ᱵᱚᱞᱮ ᱦᱟᱸᱰᱮ ᱡᱟᱹᱨᱩᱲ ᱠᱟᱱᱟ, ᱱᱚᱝᱠᱟ ᱡᱟᱹᱨᱩᱲ ᱠᱟᱱᱟ, ᱦᱚᱨ ᱵᱟᱝ ᱠᱟᱱᱟ᱾ ᱵᱚᱞᱮ ᱢᱟᱹᱦᱱᱟᱹ ᱠᱩᱞᱟᱹᱣ ᱥᱮ ᱯᱚᱭᱥᱟ ᱫᱚ ᱦᱤᱡᱩᱜᱼᱟ᱾ ᱵᱤᱱᱟᱹ ᱯᱩᱭᱥᱟᱹ ᱛᱮ ᱟᱯᱱᱟᱨ ᱮᱠᱟᱣᱩᱱᱴ ᱨᱮ ᱛᱤᱭᱳᱜᱚᱜᱼᱟ᱾ ᱠᱷᱟᱥ ᱠᱟᱨ ᱛᱮ ᱢᱟ ᱟᱪᱪᱷᱟ, ᱡᱩᱫᱤ ᱯᱮ ᱠᱩᱥᱤᱭᱟᱜ ᱠᱷᱟᱱ ᱵᱷᱤᱰᱤᱭᱳ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱨ ᱪᱮᱱᱮᱞ ᱡᱟᱹᱨᱩᱲ ᱵᱷᱤᱡᱤᱴ ᱛᱟᱵᱚᱱ ᱯᱮ᱾